ᱛᱟᱦᱮᱸ ᱠᱟᱱᱟ᱾ ᱪᱮᱫᱟᱜ ᱞᱟᱦᱟ ᱥᱮᱫ ᱠᱷᱚᱡ ᱫᱚ ᱦᱚᱨ ᱫᱚ ᱢᱮᱱᱟᱜ ᱛᱮ ᱡᱮ ᱞᱟᱦᱟ ᱥᱮᱫ ᱠᱷᱚᱡ ᱤᱧ ᱦᱤᱡᱩᱜᱼᱟ ᱤᱧ ᱫᱚ? ᱚᱱᱟ ᱠᱟᱛᱷᱟ ᱫᱚ ᱵᱟᱹᱧ ᱢᱮᱱᱫᱟ, ᱠᱩᱲᱤ ᱡᱩᱫᱤ ᱞᱟᱦᱟᱨᱮ ᱛᱟᱦᱮᱱ ᱥᱟᱱᱟᱭᱮᱫ ᱯᱮᱭᱟ, ᱤᱧᱤᱧ ᱨᱚᱲ ᱮᱫᱟ, ᱤᱧᱟᱹᱜ ᱞᱟᱦᱟᱨᱮ ᱦᱤᱡᱩᱜ ᱢᱮ᱾ ᱱᱚᱰᱮ ᱠᱷᱚᱡ ᱫᱚ ᱛᱟᱦᱞᱮᱧ ᱫᱚᱱ ᱫᱮᱡᱚᱜᱼᱟ ᱤᱧ ᱫᱚ᱾ ᱫᱚᱱ ᱠᱟᱛᱮᱢ ᱫᱮᱡᱚᱜᱼᱟ ᱥᱮ ᱜᱩᱲᱫᱟᱹᱣ ᱠᱟᱛᱮᱢ ᱫᱮᱡᱚᱜᱼᱟ, ᱚᱱᱟ ᱫᱚ ᱟᱢᱟᱜ ᱵᱮᱯᱟᱨ᱾ ᱤᱧ ᱫᱚ ᱪᱮᱫ ᱤᱧ ᱵᱟᱲᱟᱭᱟ? ᱵᱟᱹᱭ ᱵᱟᱹᱭ ᱛᱮ ᱦᱟᱱᱮ ᱠᱟᱹᱞᱤ ᱵᱚᱸᱜᱟ ᱞᱮᱠᱟᱢ ᱦᱮᱡ ᱟᱠᱟᱱ ᱛᱟᱭᱚᱢ ᱨᱮ ᱦᱟᱱᱮ ᱨᱟᱯ ᱨᱟᱯᱟ ᱩᱵ ᱠᱟᱛᱮ ᱮᱢ ᱟᱲᱟᱜ ᱟᱠᱟᱫ ᱛᱮᱢ ᱛᱤᱸᱜᱩ ᱟᱠᱟᱱ᱾ ᱠᱷᱟᱨᱟᱯ ᱮᱢ ᱵᱩᱡᱷᱟᱹᱣᱟ᱾ ᱪᱮᱫ ᱟᱫᱚ ᱚᱱᱠᱟ ᱡᱚᱞᱚᱱᱮᱢ ᱟᱹᱭᱠᱟᱹᱣ ᱠᱮᱫ ᱛᱮ ᱤᱧᱟᱹᱜ ᱛᱟᱭᱚᱢ ᱥᱮᱫ ᱨᱮᱢ ᱛᱟᱦᱮᱸᱭᱮᱱᱟ? ᱡᱚᱞᱚᱱᱤᱧ ᱵᱩᱡᱷᱟᱹᱣ ᱠᱟᱫ ᱛᱮᱜᱮᱧ ᱦᱮᱡ ᱠᱟᱱᱟ ᱤᱧ ᱫᱚ᱾ ᱦᱮᱸ? ᱪᱮᱫ ᱮᱢ ᱞᱟᱹᱭᱮᱫ ᱠᱟᱱ ᱛᱟᱦᱮᱸ ᱮᱱᱟᱱ ᱠᱷᱚᱱ, ᱢᱟᱥᱮ ᱞᱟᱹᱭ ᱢᱮ᱾ ᱟᱸᱡᱚᱢ ᱮᱫᱟᱹᱧ ᱮᱱᱟᱱ ᱠᱷᱚᱡ, ᱥᱟᱦᱟᱣ ᱠᱟᱛᱮ ᱢᱤᱱᱟᱹᱧᱟ, ᱵᱩᱡᱷᱟᱹᱣ ᱛᱚ? ᱚ ᱦᱚ᱾ ᱟᱨ ᱟᱯᱮ ᱫᱚ ᱠᱚᱲᱟ ᱫᱚ ᱟᱹᱰᱤ ᱯᱮ ᱵᱮᱥ ᱜᱮᱭᱟ, ᱵᱟᱝ ᱥᱮ? ᱟᱫᱚ ᱵᱟᱠᱷᱟᱡ ᱫᱚ ᱪᱤᱠᱟᱹᱣᱟᱞᱮ ᱠᱚᱲᱟ? ᱪᱤᱠᱟᱹᱣᱟᱞᱮ ᱱᱟ? ᱪᱤᱠᱟᱹᱣᱟᱯᱮ? ᱦᱮᱸ᱾ ᱚᱱᱟᱜᱤᱧ ᱞᱟᱹᱭ, ᱦᱟᱺᱰᱤ ᱠᱚ ᱧᱩ ᱞᱮᱠᱷᱟᱱ ᱠᱚᱲᱟ ᱦᱚᱲᱢᱚ ᱵᱩᱞᱩᱜ ᱜᱮᱭᱟ, ᱦᱮᱸ ᱥᱮ ᱵᱟᱝ? ᱦᱮᱸ, ᱵᱩᱞᱩᱜ ᱜᱮᱭᱟ, ᱥᱩᱫᱷᱩ ᱦᱚᱲᱢᱚ ᱫᱚ ᱵᱟᱝ, ᱡᱟᱸᱜᱟ ᱦᱚᱸ ᱵᱩᱞᱩᱜ ᱛᱟᱞᱮᱭᱟ ᱱᱚᱝᱠᱟ᱾ ᱢᱮᱱᱫᱟ ᱵᱩᱞᱩᱜ ᱜᱮᱭᱟ᱾ ᱟᱨ ᱪᱮᱫ ᱪᱮᱫ ᱵᱩᱞᱩᱜ ᱛᱟᱞᱮᱭᱟ, ᱚᱱᱟ ᱦᱚᱸ ᱞᱟᱹᱭ ᱢᱮ᱾ ᱚᱱᱟᱜᱤᱧ ᱞᱟᱹᱭᱫᱟ, ᱦᱟᱺᱰᱤ ᱠᱚ ᱧᱩ ᱞᱮᱠᱷᱟᱱ ᱠᱚᱲᱟ ᱦᱚᱲᱢᱚ ᱫᱚ ᱵᱩᱞᱩᱜᱼᱟ, ᱛᱟᱛᱮ ᱟᱲᱟᱜ ᱦᱟᱺᱰᱤ ᱠᱚ ᱧᱩᱭ ᱥᱮ ᱵᱚᱰᱚᱡ ᱦᱟᱺᱰᱤ, ᱦᱟᱺᱰᱤ ᱠᱚ ᱧᱩ ᱞᱮᱠᱷᱟᱱ ᱠᱚᱲᱟ ᱦᱚᱲᱢᱚ ᱫᱚ ᱵᱩᱞᱩᱜᱼᱟ᱾ ᱟᱨ ᱚᱲᱟᱜ ᱨᱮ ᱵᱟᱹᱦᱩ ᱛᱟᱦᱮᱱ ᱛᱩᱞᱩᱡ ᱢᱚᱡᱽ ᱢᱟᱪᱷᱟ ᱠᱩᱲᱤ ᱠᱚ ᱧᱮᱞ ᱠᱷᱟᱡ ᱢᱮᱫ ᱫᱚ ᱡᱩᱞᱩᱜ ᱛᱟᱠᱚ ᱜᱮᱭᱟ, ᱵᱩᱡᱽ ᱠᱮᱫᱟᱢ? ᱦᱮᱸ, ᱢᱮᱫ ᱫᱚ ᱡᱩᱞᱩᱜ ᱛᱟᱠᱚ ᱜᱮᱭᱟ᱾ ᱟᱹᱰᱤ ᱢᱚᱡᱮᱢ ᱞᱟᱹᱭ ᱵᱟᱝ ᱪᱚ, ᱵᱟᱝ ᱡᱩᱞᱩᱜ ᱛᱟᱯᱮᱭᱟ, ᱵᱟᱝ ᱥᱮ? ᱦᱮᱸ, ᱟᱞᱮ ᱠᱚᱲᱟᱣᱟᱜ ᱢᱮᱫ ᱡᱩᱞᱩᱜ ᱠᱷᱟᱱ ᱛᱟᱦᱞᱮ ᱞᱟᱭᱤᱴ ᱤᱧ ᱢᱮᱛᱟᱭᱟ, ᱞᱟᱭᱤᱴ ᱤᱲᱤᱡ ᱠᱟᱜ ᱢᱮᱭᱟ᱾ ᱪᱮᱫ ᱟᱫᱚ ᱢᱮᱫ ᱡᱩᱞᱩᱜ ᱠᱟᱱ ᱛᱟᱞᱮᱭᱟ, ᱜᱚᱴᱟ ᱞᱮ ᱢᱟᱨᱥᱟᱞᱟ᱾ ᱞᱟᱹᱭ ᱜᱚᱫ ᱠᱮᱫᱟᱭ, ᱢᱮᱫ ᱡᱩᱞᱩᱜ ᱛᱟᱯᱮ, ᱟᱨ ᱟᱯᱮ ᱫᱚ ᱟᱹᱰᱤ ᱢᱚᱡᱽ ᱵᱟᱝᱟ? ᱟᱞᱮ ᱫᱚ ᱪᱮᱫ? ᱚᱱᱠᱟᱱᱟᱜ ᱠᱟᱛᱷᱟ ᱞᱟᱹᱞᱟᱹᱭ ᱫᱚ ᱤᱧ ᱦᱚᱧ ᱵᱟᱲᱟᱭᱟ, ᱚᱱᱠᱟ ᱟᱞᱚᱢ ᱢᱤᱛᱟᱹᱧᱟ᱾ ᱢᱮᱫ ᱫᱚ ᱡᱩᱞᱩᱜ ᱠᱟᱱᱟ, ᱴᱷᱤᱠ ᱜᱮᱠᱚ ᱛᱟᱦᱞᱮ ᱢᱮᱱᱟ᱾ ᱪᱮᱫ ᱤᱧ ᱢᱮᱛᱟᱢᱟ, ᱢᱟ ᱞᱟᱹᱭ ᱢᱮ᱾ ᱛᱷᱤᱨᱚᱜ ᱢᱮ, ᱟᱞᱚᱢ ᱯᱷᱚᱴᱚᱨ ᱯᱷᱚᱴᱚᱨᱚᱜ ᱠᱟᱱᱟ, ᱦᱚᱴᱚᱨ ᱢᱮᱭᱟᱧ ᱞᱟᱹᱭᱟᱢ ᱠᱟᱱᱟ᱾ ᱦᱮᱸ᱾ ᱚ, ᱟᱯᱮ ᱦᱚᱸᱯᱮ ᱦᱚᱴᱚᱨ ᱞᱮᱜᱟᱣ ᱟᱠᱟᱫ ᱠᱚᱣᱟ ᱵᱟᱭᱟ? ᱟᱸᱡᱚᱢ ᱢᱮ, ᱟᱨ ᱱᱩᱭ ᱠᱩ ᱠᱩ ᱪᱟᱵᱟ ᱠᱮᱫ ᱛᱤᱧᱟ᱾ ᱫᱷᱟᱹᱨᱛᱤ ᱨᱮᱱᱟᱜ ᱱᱤᱭᱚᱢ ᱞᱮᱠᱟᱛᱮ ᱠᱟᱹᱴᱤᱡ ᱫᱟᱨᱮ ᱦᱚᱸ ᱢᱤᱫ ᱫᱤᱱ ᱫᱚ ᱞᱟᱹᱴᱩᱜᱼᱟ, ᱟᱨ ᱠᱟᱹᱴᱤᱡ ᱠᱟᱹᱴᱤᱡ ᱱᱩᱠᱩ ᱥᱩᱱᱩᱡ ᱛᱷᱚᱠᱲᱮ ᱜᱤᱫᱽᱨᱟᱹ ᱦᱚᱸᱠᱚ ᱠᱚᱲᱟᱜᱼᱟ᱾ ᱠᱚᱲᱟᱜ ᱟᱠᱚ ᱥᱮ ᱵᱟᱝ? ᱟᱫᱚ ᱵᱟᱠᱷᱟᱡ ᱫᱚ ᱵᱟᱠᱚ ᱠᱚᱲᱟᱜᱼᱟ᱾ ᱦᱮᱸ, ᱟᱨ ᱩᱱᱠᱩ ᱴᱷᱮᱡ ᱜᱮ ᱦᱟᱸᱜ ᱯᱮ ᱡᱟᱶᱟᱭᱚᱜᱼᱟ᱾ ᱦᱮᱸ ᱪᱮ? ᱚᱱᱟᱛᱤᱧ ᱢᱮᱱᱟ, ᱫᱷᱟᱹᱨᱛᱤ ᱨᱮᱱᱟᱜ ᱱᱤᱭᱚᱢ ᱞᱮᱠᱟᱛᱮ ᱠᱟᱹᱴᱤᱡ ᱫᱟᱨᱮ ᱦᱚᱸ ᱢᱤᱫ ᱫᱤᱱ ᱫᱚ ᱞᱟᱹᱴᱩᱜᱼᱟ, ᱠᱟᱹᱴᱤᱡ ᱠᱟᱹᱴᱤᱡ ᱵᱟᱹᱵᱩ ᱜᱤᱫᱽᱨᱟᱹ ᱦᱚᱸᱠᱚ ᱠᱚᱲᱟᱜᱼᱟ, ᱟᱨ ᱵᱟᱪᱷᱟᱣ ᱠᱷᱟᱹᱛᱤᱨ ᱢᱚᱡᱽ ᱢᱚᱡᱽ ᱠᱩᱲᱤ ᱜᱮ ᱢᱟᱛᱟᱞ ᱟᱨ ᱜᱟᱸᱡᱟ ᱠᱷᱳᱨ ᱯᱮ ᱯᱟᱲᱟᱜᱼᱟ᱾ ᱵᱩᱡᱷᱟᱹᱣ? ᱢᱚᱴᱮ ᱜᱮ ᱵᱟᱝ, ᱱᱚᱣᱟ ᱫᱚ ᱟᱹᱣᱲᱤ ᱠᱟᱛᱷᱟᱢ ᱞᱟᱹᱭᱫᱟ᱾ ᱟᱹᱣᱲᱤ ᱠᱟᱛᱷᱟᱧ ᱞᱟᱹᱭᱫᱟ? ᱟᱹᱣᱲᱤ ᱠᱟᱛᱷᱟ᱾ ᱚ, ᱛᱟᱨ ᱢᱟᱱᱮ ᱟᱢ ᱫᱚ ᱵᱟᱢ ᱵᱟᱪᱷᱟᱣ ᱠᱚᱣᱟ? ᱵᱟᱝ᱾ ᱥᱟᱹᱨᱤ? ᱡᱟᱦᱟᱸ ᱨᱮᱜᱮ ᱜᱚ ᱛᱟᱠᱚ ᱠᱚ ᱠᱩᱥᱤᱭᱟᱜᱼᱟ, ᱤᱧ ᱦᱚᱸ ᱚᱸᱰᱮ ᱜᱤᱧ ᱠᱩᱥᱤᱭᱟᱜᱼᱟ, ᱵᱟᱝ ᱥᱮ? ᱜᱚᱜᱚ ᱛᱟᱠᱚᱣᱟᱜ ᱠᱩᱥᱤ ᱛᱮᱯᱮ ᱡᱟᱶᱟᱭᱚᱜ ᱠᱟᱱᱟ ᱱᱮᱛᱟᱨ? ᱵᱟᱠᱷᱟᱡ ᱫᱚ ᱵᱟᱝ᱾ ᱦᱮᱸ, ᱚᱱᱟ ᱞᱟᱹᱴᱩ ᱞᱟᱹᱴᱩ ᱯᱷᱳᱱ ᱯᱮ ᱧᱟᱢ ᱟᱠᱟᱫ, ᱟᱹᱣᱲᱤ ᱨᱮᱜᱮ ᱦᱮᱞᱳ᱾ ᱟᱨ ᱜᱚᱜᱚ ᱠᱩᱥᱤ? ᱜᱚᱜᱚ ᱛᱟᱠᱚ, ᱵᱟᱵᱟ ᱛᱟᱠᱚ ᱠᱚ ᱢᱮᱱ ᱞᱮᱠᱷᱟᱱ, "ᱮ ᱵᱤᱴᱤ, ᱦᱟᱱᱟᱴᱟᱜ ᱟᱹᱛᱩ ᱨᱮᱞᱮ ᱡᱟᱶᱟᱭ ᱠᱟᱢᱟ, ᱦᱮᱸ, ᱱᱩᱠᱩ ᱨᱮᱱ ᱠᱚᱲᱟ ᱠᱟᱱᱟᱭ, ᱟᱹᱰᱤ ᱢᱚᱡᱽ᱾" ᱵᱟᱹᱧ ᱵᱟᱲᱟᱭᱟ ᱪᱤᱠᱟᱹᱭᱟᱯᱮ, ᱦᱟᱱᱟ ᱠᱩᱰᱟᱹᱢ ᱨᱮ ᱥᱮᱱ ᱠᱟᱛᱮ ᱠᱩᱥᱩᱫ ᱠᱩᱥᱩᱫ ᱯᱮ ᱨᱟᱜ ᱠᱮᱫ ᱜᱮ᱾ ᱟᱞᱚᱢ ᱨᱚᱲᱟ᱾ ᱟᱹᱰᱤᱢ ᱵᱟᱲᱟᱭᱟ ᱵᱟᱝ ᱥᱮ ᱟᱢ ᱫᱚ? ᱵᱟᱝ, ᱵᱟᱹᱧ ᱵᱟᱲᱟᱭᱟ᱾ ᱟᱢ ᱪᱮᱫ ᱮᱢ ᱵᱟᱲᱟᱭᱟ, ᱢᱟ ᱞᱟᱹᱭ ᱢᱮ ᱛᱟᱦᱞᱮ᱾ ᱪᱮᱫ ᱤᱧ ᱵᱟᱲᱟᱭᱟ? ᱟᱢ ᱱᱚᱝᱠᱟ ᱠᱟᱛᱮᱢ ᱦᱮᱡ ᱟᱠᱟᱱᱟ, ᱚᱱᱟ ᱞᱩᱴᱤ ᱱᱚᱝᱠᱟ ᱧᱮᱞᱚᱜ ᱠᱟᱱᱟ, ᱢᱚᱱᱮ ᱦᱩᱭᱩᱜ ᱠᱟᱱᱟ ᱵᱟᱹᱭᱦᱟᱹᱲ ᱨᱮ ᱚᱠᱚᱭᱟᱜ ᱢᱟᱭᱟᱝ ᱪᱮᱯᱮᱡ ᱠᱟᱛᱮᱢ ᱦᱮᱡ ᱟᱠᱟᱱᱟ᱾ ᱚᱱᱟ ᱦᱚᱧ ᱵᱟᱲᱟᱭᱟ᱾ ᱡᱩᱫᱤ ᱟᱢ ᱡᱩᱫᱤᱢ ᱢᱚᱱᱮᱭᱮᱫ ᱠᱟᱱ ᱠᱷᱟᱡ ᱡᱮ ᱦᱟᱱᱛᱮ ᱮᱴᱟᱜ ᱦᱚᱲᱤᱧ ᱪᱮᱯᱮᱡ ᱠᱮᱫᱟ ᱥᱮ, ᱛᱚ ᱟᱢᱟᱜ ᱤᱧ ᱪᱮᱯᱮᱡᱟ᱾ ᱦᱮᱸ, ᱤᱧᱟᱹᱜ ᱮᱢ ᱪᱮᱯᱮᱡᱟ? ᱦᱳᱭ᱾ ᱦᱮᱸ, ᱴᱷᱤᱠ ᱜᱮᱭᱟ, ᱛᱟᱦᱞᱮᱧ ᱢᱮᱱ ᱟᱠᱟᱫ ᱢᱮᱭᱟ, ᱠᱟᱹᱞᱤ ᱟᱭᱳ ᱠᱟᱱ ᱜᱮᱭᱟᱢ᱾ ᱟᱫᱚ ᱦᱟᱸᱜ ᱢᱤᱫ ᱜᱷᱟᱹᱲᱤᱡ ᱯᱚᱨ ᱫᱚᱭ ᱢᱮᱱᱟ, "ᱜᱤᱛᱤᱡ ᱢᱮ, ᱟᱢᱟᱜ ᱠᱚᱲᱟᱢᱤᱧ ᱞᱮᱵᱮᱫ ᱛᱟᱢᱟ᱾" ᱟᱫᱚ ᱵᱟᱠᱷᱟᱡ ᱫᱚ ᱵᱟᱹᱧ ᱢᱮᱛᱟᱢᱟ, ᱠᱟᱹᱞᱤ ᱟᱭᱳᱢ ᱢᱤᱛᱟᱹᱧ ᱠᱟᱱᱟ᱾ ᱠᱟᱹᱞᱤ, ᱤᱧ ᱥᱤᱵ ᱠᱟᱹᱱᱟᱹᱧ, ᱵᱤᱧ ᱠᱟᱹᱱᱟᱹᱧ? ᱮᱠ ᱪᱷᱚᱵᱚᱞᱮ ᱪᱷᱚᱵᱤ᱾ ᱦᱮᱸ, ᱟᱨ ᱡᱟᱦᱟᱸ ᱪᱮᱫ ᱞᱟᱹᱭ ᱨᱮᱱᱟᱜ ᱢᱮᱱᱟᱜ ᱛᱟᱢ ᱠᱷᱟᱱ ᱞᱟᱹᱭ ᱢᱮ᱾ ᱚᱱᱟᱜᱤᱧ ᱞᱟᱹᱭᱫᱟ, ᱦᱮᱸ ᱥᱮ, ᱦᱮᱸᱫᱮ ᱠᱩᱲᱤ ᱚᱲᱟᱜ ᱩᱢᱩᱞ ᱠᱚ ᱛᱟᱦᱮᱱ ᱠᱷᱟᱱ ᱵᱟᱹᱭ ᱵᱟᱹᱭ ᱛᱮᱠᱚ ᱥᱟᱯᱷᱟᱭ ᱜᱮᱭᱟ᱾ ᱠᱷᱟᱴᱚ ᱠᱩᱲᱤ ᱦᱚᱸ ᱥᱟᱹᱲᱤ ᱠᱚ ᱵᱟᱸᱫᱮ ᱞᱮᱠᱷᱟᱱ ᱧᱮᱞ ᱛᱮᱫᱚ ᱠᱚ ᱩᱥᱩᱞᱚᱜ ᱜᱮᱭᱟ᱾ ᱚᱱᱠᱟ ᱜᱮ ᱨᱟᱺᱰᱤ ᱪᱷᱟᱹᱰᱣᱤ ᱠᱟᱱ ᱥᱮ ᱰᱟᱺᱜᱩᱣᱟᱹ, ᱮᱱᱟ ᱡᱤᱱᱥ ᱵᱚᱱ ᱦᱚᱨᱚᱜ ᱞᱮᱠᱷᱟᱱ ᱱᱩᱠᱩ ᱞᱩᱸᱰᱩ ᱦᱚᱸᱠᱚ ᱢᱮᱱᱟ, "ᱡᱟᱠᱟᱥ ᱢᱟᱞ ᱠᱟᱱ ᱜᱮᱭᱟᱭ᱾" ᱟᱪᱪᱷᱟ, ᱴᱷᱤᱠ ᱠᱟᱛᱷᱟ ᱜᱮᱛᱚ ᱞᱮ ᱢᱮᱱᱟ᱾ ᱪᱮᱫ ᱯᱮ ᱢᱮᱱᱟ? ᱴᱷᱤᱠ ᱢᱟ ᱞᱟᱹᱭ ᱢᱮ᱾ ᱡᱤᱱᱥ ᱫᱚ ᱦᱩᱭᱩᱜ ᱠᱟᱱᱟ ᱠᱚᱲᱟᱣᱟᱜ, ᱦᱮᱸ ᱥᱮ? ᱯᱟᱹᱧᱪᱤ ᱥᱟᱹᱲᱤ ᱵᱟᱸᱫᱮ ᱫᱚ ᱦᱩᱭᱩᱜ ᱠᱟᱱᱟ ᱠᱩᱲᱤᱭᱟᱜ᱾ ᱛᱚᱵᱮ ᱡᱤᱱᱥ ᱯᱮ ᱦᱚᱨᱚᱜ ᱞᱮᱠᱷᱟᱱ ᱡᱷᱟᱠᱟᱥ ᱢᱟᱞ ᱵᱟᱠᱷᱟᱱ ᱫᱚ ᱪᱮᱫ ᱯᱷᱳᱠᱟᱥ ᱢᱟᱞ ᱞᱮ ᱢᱮᱛᱟ ᱯᱮᱭᱟ? ᱦᱮᱸ? ᱢᱮᱱ ᱨᱮᱱᱟᱜ ᱦᱚᱸ ᱢᱤᱫᱴᱮᱱ ᱥᱤᱥᱴᱮᱢ ᱢᱮᱱᱟᱜ ᱟᱠᱟᱫ, ᱵᱩᱡᱷᱟᱹᱣ ᱠᱮᱫᱟᱢ ᱛᱚ? ᱥᱤᱥᱴᱮᱢ ᱢᱮᱱᱟᱜᱼᱟ, ᱦᱚᱨᱚᱜ ᱨᱮᱱᱟᱜ ᱦᱚᱸ ᱢᱤᱫᱴᱮᱱ ᱥᱤᱥᱴᱮᱢ ᱢᱮᱱᱟᱜᱼᱟ᱾ ᱪᱮᱫ ᱥᱤᱥᱴᱮᱢ ᱢᱮᱱᱟᱜᱼᱟ, ᱢᱟ ᱞᱟᱹᱭ ᱢᱮ᱾ ᱡᱤᱱᱥ ᱫᱚ ᱚᱠᱚᱭᱟᱜ ᱠᱟᱱᱟ? ᱠᱚᱲᱟᱣᱟᱜ ᱠᱟᱱᱟ᱾ ᱛᱚ ᱛᱤᱦᱤᱧ ᱡᱤᱱᱥ ᱛᱚ ᱟᱯᱮ ᱡᱩᱫᱤ ᱞᱮ ᱦᱚᱨᱚᱜ ᱠᱟᱱ ᱠᱷᱟᱱ ᱟᱯᱮ ᱦᱚᱸ ᱥᱟᱹᱲᱤ ᱵᱟᱸᱫᱮ ᱯᱮ ᱥᱮ, ᱚᱠᱚᱭ ᱥᱟᱵ ᱠᱟᱜ ᱯᱮᱭᱟ? ᱪᱟᱸᱫᱚ ᱵᱚᱸᱜᱟ ᱫᱚ ᱛᱟᱦᱞᱮ ᱪᱮᱫ ᱞᱟᱹᱜᱤᱫ ᱠᱚᱲᱟ ᱠᱩᱲᱤ ᱫᱚᱭ ᱵᱷᱟᱜᱽ ᱵᱷᱟᱜᱽ ᱠᱟᱫ ᱵᱚᱱᱟ? ᱟᱯᱮᱭᱟᱜ ᱞᱮ ᱦᱚᱨᱚᱜ ᱠᱷᱟᱱ, ᱦᱮᱸ᱾ ᱛᱟᱦᱞᱮ ᱟᱯᱮ ᱨᱮᱢᱟ ᱱᱚᱝᱠᱟ ᱨᱮᱢᱟ 2022 ᱨᱮᱫᱚ ᱡᱤᱱᱥ ᱯᱮ ᱨᱮᱡ ᱠᱮᱫ ᱞᱮᱭᱟ, 2025 ᱨᱮᱫᱚ ᱪᱮᱫ ᱟᱱᱰᱟᱨ ᱯᱮᱱᱴ ᱠᱚᱦᱚᱸ ᱯᱮ ᱨᱮᱡ ᱞᱮᱭᱟ ᱛᱚ? ᱤᱧ ᱵᱟᱝ ᱞᱟᱹᱞᱟᱹᱭ ᱥᱟᱱᱟᱧᱟ, ᱤᱧ ᱵᱷᱚᱫᱨᱚ ᱜᱤᱫᱽᱨᱟᱹ ᱠᱟᱹᱱᱟᱹᱧ᱾ ᱦᱮᱸ, ᱩᱞᱴᱟᱹ ᱩᱞᱴᱟᱹ ᱨᱚᱲ ᱦᱚᱪᱚᱧ ᱠᱟᱱᱟ᱾ ᱦᱳᱭ ᱛᱚ, ᱛᱤᱱᱟᱹᱜ ᱵᱷᱚᱫᱨᱚ ᱜᱮᱭᱟᱢ ᱵᱟᱝ ᱥᱮ? ᱤᱧ ᱦᱤᱨᱳ ᱠᱚᱲᱟ ᱠᱟᱹᱱᱟᱹᱧ᱾ ᱦᱳᱭ ᱛᱚ, ᱛᱤᱱᱟᱹᱜ ᱦᱤᱨᱳ ᱚᱱᱟ ᱜᱮᱧ ᱧᱮᱞ ᱴᱷᱤᱠᱮᱫ ᱢᱮᱭᱟ᱾ ᱦᱮᱸ, ᱢᱟ ᱧᱮᱞ᱾ ᱚᱱᱟᱜᱤᱧ ᱞᱟᱹᱭ, ᱟᱝᱜᱚᱴ ᱛᱮᱢ ᱵᱚᱦᱚᱜ ᱨᱮᱛᱟᱢ ᱴᱩᱯᱤ ᱵᱟᱹᱱᱩᱜ ᱛᱟᱢᱟ, ᱦᱮᱸ ᱥᱮ? ᱵᱟᱹᱱᱩᱜᱼᱟ, ᱵᱟᱹᱱᱩᱜᱼᱟ᱾ ᱦᱮᱸ ᱛᱚ᱾ ᱥᱟᱹᱨᱤ ᱞᱮᱠᱟᱭ ᱢᱮᱱᱮᱜᱼᱟ, ᱵᱚᱦᱚᱜ ᱨᱮ ᱴᱩᱯᱤ ᱵᱟᱹᱱᱩᱜᱼᱟ, ᱡᱚᱛᱚ ᱦᱚᱲ ᱜᱮᱛᱚ ᱠᱚ ᱧᱮᱞ ᱧᱟᱢᱮᱜᱼᱟ᱾ ᱟᱫᱚ ᱱᱤᱛᱚᱜ ᱨᱮᱭᱟᱲ ᱠᱟᱱᱟ ᱥᱮ, ᱡᱚᱛᱚ ᱦᱚᱲ ᱜᱮ ᱱᱤᱛᱚᱜ ᱴᱩᱯᱤ ᱛᱟᱦᱮᱱ ᱜᱮᱭᱟ, ᱠᱤᱱᱛᱩ ᱪᱮᱫ ᱟᱢᱟᱜ ᱫᱚ ᱵᱟᱹᱱᱩᱜᱼᱟ, ᱜᱚᱨᱚᱢ ᱧᱟᱢ ᱠᱟᱜ ᱢᱮᱭᱟ ᱵᱟᱝ ᱥᱮ? ᱜᱚᱨᱚᱢ ᱫᱚ ᱵᱟᱝ᱾ ᱛᱟᱦᱞᱮ ᱪᱮᱫ? ᱞᱚᱞᱚ, ᱞᱚᱞᱚ᱾ ᱚ, ᱞᱚᱞᱚ? ᱚᱱᱟᱜᱤᱧ ᱞᱟᱹᱭ, ᱦᱚᱲᱢᱚ ᱨᱮ ᱛᱟᱢ ᱟᱝᱜᱽᱨᱚᱵ, ᱡᱟᱸᱜᱟ ᱨᱮ ᱛᱟᱢ ᱡᱤᱱᱥ, ᱵᱚᱦᱚᱜ ᱨᱮ ᱵᱟᱹᱱᱩᱜ ᱛᱟᱢ ᱴᱩᱯᱨᱤ, ᱚᱱᱟ ᱛᱮᱜᱮ ᱠᱚ ᱟᱢ ᱞᱮᱠᱟᱱ ᱠᱚ ᱠᱚᱲᱟ ᱫᱚᱠᱚ ᱢᱮᱛᱟ ᱠᱚᱣᱟ ᱥᱮᱛᱟ ᱟᱨ ᱥᱩᱠᱨᱤ᱾ ᱪᱷᱤ! ᱞᱟᱹᱭ ᱨᱮᱱᱟᱜ ᱦᱚᱸ ᱥᱤᱥᱴᱮᱢ ᱢᱮᱱᱟᱜᱼᱟ᱾ ᱪᱮᱫ ᱥᱤᱥᱴᱮᱢ, ᱢᱟ ᱞᱟᱹᱭ ᱢᱮ? ᱤᱧ ᱫᱩᱧ ᱢᱮᱱᱫᱟ, ᱛᱤᱱᱟᱹᱜ ᱢᱚᱡᱽ ᱪᱚ ᱦᱟᱸᱜ ᱮ ᱢᱤᱛᱟᱹᱧᱟ᱾ ᱦᱚᱲᱢᱚ ᱨᱮ ᱛᱟᱢ ᱟᱝᱜᱽᱨᱚᱵ, ᱡᱟᱸᱜᱟ ᱨᱮ ᱛᱟᱢ ᱡᱤᱱᱥ, ᱵᱚᱦᱚᱜ ᱨᱮ ᱵᱟᱹᱱᱩᱜ ᱴᱩᱯᱨᱤ, ᱟᱢ ᱞᱮᱠᱟᱱ ᱠᱚᱲᱟ ᱜᱮᱠᱚ ᱢᱮᱛᱟ ᱠᱚᱣᱟ ᱤᱱᱴᱟᱨᱱᱮᱥᱱᱟᱞ ᱦᱤᱨᱳ᱾ ᱤᱧ ᱫᱚ ᱱᱩᱱᱟᱹᱜ ᱜᱟᱱᱤᱧ ᱟᱥᱟ ᱞᱮᱱᱟ᱾ ᱟᱹᱰᱤ ᱢᱚᱡᱮ ᱞᱟᱹᱭ ᱠᱮᱫᱟ, ᱟᱢ ᱞᱮᱠᱟᱱ ᱠᱚᱲᱟ ᱜᱮᱠᱚ ᱢᱮᱛᱟ ᱠᱚᱣᱟ ᱥᱮᱛᱟ ᱵᱟᱠᱷᱟᱡ ᱥᱩᱠᱨᱤ᱾ ᱟᱢ ᱫᱚᱢ ᱢᱮᱛᱟ ᱞᱮᱭᱟ ᱟᱞᱮ ᱫᱚ ᱪᱮᱫ, ᱚᱱᱮ ᱪᱩᱸᱰᱩᱜ ᱪᱟᱹᱴᱠᱤ ᱞᱮ ᱦᱚᱨᱚᱜᱟ ᱵᱟᱝ ᱥᱮ, ᱚᱱᱟ ᱠᱚ ᱢᱮᱛᱟ ᱞᱮᱭᱟ, ᱚᱱᱟ ᱫᱚ ᱟᱹᱰᱤ ᱵᱮᱥ ᱜᱮ ᱵᱟᱝ ᱥᱮ? ᱟᱨ ᱟᱢ ᱡᱩᱫᱤᱧ ᱢᱮᱛᱟᱢ ᱠᱷᱟᱱ ᱥᱮᱛᱟ ᱥᱩᱠᱨᱤ, ᱚᱱᱟ ᱫᱚ ᱟᱹᱰᱤ ᱡᱷᱟᱞ ᱞᱟᱜᱟᱣ ᱢᱮᱭᱟ ᱵᱟᱝ ᱥᱮ? ᱮᱱᱟ ᱤᱧ ᱫᱚ ᱚᱠᱟ ᱮᱝᱜᱮᱞ ᱛᱮ ᱥᱮᱛᱟ ᱥᱩᱠᱨᱤ ᱫᱩᱧ ᱧᱮᱞᱚᱜ ᱠᱟᱱᱟ? ᱦᱮᱸ ᱪᱮ? ᱤᱧ ᱫᱚ ᱚᱱᱠᱟ ᱮᱝᱜᱮᱞ ᱛᱮᱜᱤᱧ ᱧᱮᱞᱮᱫ ᱢᱮᱭᱟ ᱟᱢ ᱫᱚ ᱥᱮᱛᱟ ᱥᱩᱠᱨᱤ ᱫᱚ, ᱚᱱᱟ ᱛᱮᱜᱤᱧ ᱢᱮᱛᱟᱢ ᱠᱟᱱᱟ ᱟᱢ ᱫᱚ᱾ ᱚ, ᱛᱟᱦᱞᱮ ᱤᱧ ᱦᱚᱸ ᱮᱴᱟᱜ ᱥᱮᱫ ᱤᱧ ᱞᱟᱹᱭ ᱜᱚᱫ ᱠᱟᱜ ᱞᱮᱜᱮ᱾ ᱞᱟᱹᱭᱟᱹᱧ? ᱪᱮᱫ ᱮᱢ ᱞᱟᱹᱭᱟ? ᱪᱮᱫ ᱤᱧ ᱞᱟᱹᱭᱟ? ᱤᱧ ᱡᱩᱫᱤᱧ ᱥᱩᱠᱨᱤ ᱠᱟᱱ ᱠᱷᱟᱱ ᱟᱢ ᱫᱚᱢ ᱥᱩᱠᱨᱤ ᱮᱸᱜᱟ ᱠᱟᱱᱟ᱾ ᱤᱧ ᱫᱚ ᱥᱩᱠᱨᱤ ᱮᱸᱜᱟ ᱞᱮᱠᱟᱢ ᱧᱮᱞᱤᱧ ᱠᱟᱱᱟ? ᱦᱮᱸ, ᱟᱢ ᱡᱩᱫᱤ ᱥᱩᱠᱨᱤ ᱞᱮᱠᱟᱢ ᱧᱮᱞᱤᱧ ᱠᱷᱟᱱ ᱤᱧ ᱦᱚᱸ ᱮᱸᱜᱟ ᱞᱮᱠᱟ ᱜᱤᱧ ᱧᱮᱞᱮᱫ ᱢᱮᱭᱟ᱾ ᱟᱢ ᱢᱟ ᱛᱚ ᱯᱩᱨᱟᱹ ᱥᱩᱠᱨᱤ ᱞᱮᱠᱟ ᱜᱮᱧ ᱧᱮᱞᱮᱫ ᱢᱮᱭᱟ, ᱪᱮᱫᱟᱜ ᱵᱟᱝ? ᱩᱱᱠᱩ ᱥᱩᱠᱨᱤ ᱞᱮᱠᱟ ᱜᱮ ᱛᱟᱢ ᱟᱢᱟᱜ ᱠᱟᱞᱟᱨ ᱢᱟ᱾ ᱦᱮᱸ, ᱠᱟᱞᱟᱨ ᱢᱟ ᱮᱢᱚᱱᱮᱢ ᱢᱮᱱ ᱫᱟ, ᱢᱚᱱᱮ ᱦᱩᱭᱩᱜ ᱠᱟᱱᱟ ᱚᱱᱟ ᱟᱲᱮ ᱞᱟᱛᱟᱨ ᱨᱮ ᱡᱚᱠᱷᱚᱱ ᱴᱟᱺᱰᱤ ᱛᱮᱢ ᱫᱩᱲᱩᱵ ᱞᱮᱱ ᱛᱚᱠᱷᱚᱱ ᱥᱮᱱ ᱠᱟᱛᱮ ᱤᱧ ᱚᱱᱠᱟ ᱟᱠᱟᱫ ᱢᱮᱭᱟ᱾ ᱦᱮᱸ᱾ ᱟᱹᱰᱤ ᱠᱷᱟᱨᱟᱯ ᱮᱢ ᱵᱩᱡᱷᱟᱹᱣᱟ᱾ ᱟᱨ ᱡᱩᱫᱤᱧ ᱢᱮᱱ ᱠᱷᱟᱡ ᱚᱱᱠᱟ ᱞᱮᱠᱟ ᱛᱮᱜᱮ ᱤᱧ ᱵᱩᱡᱽ ᱠᱟᱫᱟ ᱡᱮ ᱟᱢᱮᱢ ᱥᱩᱠᱨᱤ ᱠᱟᱱ ᱜᱮᱭᱟ᱾ ᱛᱷᱤᱨᱚᱜ ᱢᱮ᱾ ᱩᱞᱴᱟᱹ ᱩᱞᱴᱟᱹᱭ ᱨᱚᱲᱟ᱾ ᱱᱚᱜᱼᱚ ᱱᱚᱝᱠᱟᱱ ᱠᱩᱲᱤᱭᱟᱜ ᱜᱮ ᱢᱚᱪᱟ ᱫᱚ ᱜᱷᱟᱣᱮᱱ ᱜᱮ᱾ ᱦᱮᱸ, ᱵᱮᱥ ᱵᱮᱥ ᱞᱟᱹᱭ ᱢᱮ, ᱨᱟᱵᱟᱝ ᱫᱤᱱ ᱠᱟᱱᱟ, ᱵᱟᱯᱞᱟᱜ ᱟᱞᱟᱝ, ᱜᱤᱫᱽᱨᱟᱹ ᱠᱚᱣᱟᱞᱟᱝ᱾ ᱵᱟᱝ, ᱥᱮᱛᱟ ᱠᱟᱱᱟᱢ, ᱥᱩᱠᱨᱤ ᱠᱟᱱᱟᱢ, ᱟᱢ ᱥᱩᱠᱨᱤ ᱮᱸᱜᱟ ᱠᱟᱱᱟᱢ, 12ᱴᱤᱢ ᱦᱚᱯᱚᱱ ᱠᱚᱣᱟ᱾ ᱦᱮᱸ᱾ ᱚᱱᱛᱮ ᱥᱟᱢᱟᱝ ᱠᱟᱛᱮ ᱪᱮᱫ ᱮᱢ ᱨᱚᱲ ᱮᱫᱟ? ᱤᱧ ᱥᱮᱫ ᱥᱟᱢᱟᱝ ᱠᱟᱛᱮ ᱨᱚᱲ ᱢᱮ, ᱫᱚᱢ ᱢᱮᱱᱟᱜ ᱛᱟᱢ ᱠᱷᱟᱡ ᱫᱚ᱾ ᱤᱧ ᱥᱩᱠᱨᱤ ᱮᱸᱜᱟ ᱵᱟᱹᱧ ᱠᱚᱭᱚᱜ ᱠᱚᱣᱟ᱾ ᱤᱧ ᱦᱚᱲ ᱠᱷᱟᱱᱤᱧ ᱠᱚᱭᱚᱜ ᱠᱚᱣᱟ᱾ ᱦᱮᱸ᱾ ᱤᱧ ᱟᱹᱰᱤ ᱢᱚᱡᱽ ᱠᱚᱲᱟ ᱠᱟᱹᱱᱟᱹᱧ᱾ ᱤᱧ 2 ᱫᱤᱱ ᱦᱟᱺᱰᱤᱧ ᱧᱩᱭᱟ, ᱟᱨ ᱵᱟᱠᱷᱟᱡ ᱵᱟᱹᱧ ᱧᱩ ᱵᱟᱲᱟᱭᱟ᱾ ᱦᱮᱸ᱾ ᱚᱠᱟ ᱦᱤᱞᱳᱜ? ᱚᱠᱟ ᱦᱤᱞᱳᱜ? ᱦᱮᱸ, ᱡᱮ ᱦᱤᱞᱳᱜ ᱮ ᱫᱟᱜᱟ ᱮᱱ ᱦᱤᱞᱳᱜ, ᱟᱨ ᱡᱮ ᱦᱤᱞᱳᱜ ᱵᱟᱭ ᱫᱟᱜᱟ ᱮᱱ ᱦᱤᱞᱳᱜ᱾ ᱟᱨ ᱵᱟᱠᱷᱟᱡ ᱧᱩ ᱜᱮ ᱵᱟᱹᱧ ᱧᱩᱭᱟ᱾ ᱟᱹᱰᱤ ᱱᱟᱯᱟᱭ ᱠᱚᱲᱟ ᱠᱟᱱᱟᱢ ᱛᱟᱦᱞᱮ ᱟᱢ ᱫᱚ᱾ ᱵᱟᱠᱷᱟᱡ ᱫᱚ᱾ ᱡᱟᱶᱟᱭ ᱵᱟᱭ ᱦᱟᱱᱟ ᱵᱟᱝ ᱠᱩᱥᱤ, ᱱᱤᱭᱟᱹ ᱵᱟᱪᱷᱟᱣ ᱵᱟᱞᱮ ᱵᱟᱪᱷᱟᱜᱼᱟ, ᱠᱷᱟᱨᱟᱯ ᱮᱢ ᱵᱩᱡᱷᱟᱹᱣᱟ᱾ ᱦᱮᱸ, ᱤᱧ ᱴᱷᱮᱱᱮᱢ ᱡᱟᱶᱟᱭ ᱞᱮᱱᱠᱷᱟᱱ ᱵᱟᱝ, ᱟᱹᱰᱤ ᱢᱚᱡᱽ ᱤᱧ ᱫᱚᱦᱚ ᱢᱮᱭᱟ᱾ ᱤᱧ ᱴᱷᱮᱱᱮᱢ ᱡᱟᱶᱟᱭ ᱞᱮᱱᱠᱷᱟᱱ ᱥᱩᱠᱨᱤ ᱞᱮᱠᱟ ᱜᱤᱧ ᱫᱚᱦᱚ ᱢᱮᱭᱟ᱾ ᱦᱮᱸ᱾ ᱪᱮᱫ ᱮᱢ ᱞᱟᱹᱭ ᱠᱮᱫᱟ? ᱮᱱᱟ ᱪᱮᱫ ᱤᱧ ᱞᱟᱹᱭ ᱠᱮᱫᱟ? ᱦᱤᱲᱤᱧ, ᱟᱢ ᱵᱟᱹᱲᱤᱡ ᱮᱢ ᱟᱸᱡᱚᱢ ᱟᱠᱟᱫᱟ᱾ ᱤᱧ ᱫᱩᱧ ᱢᱮᱱᱫᱟ, ᱤᱧ ᱫᱚ ᱴᱷᱤᱠ ᱜᱤᱧ ᱟᱸᱡᱚᱢ ᱠᱮᱫᱟ᱾ ᱟᱢ ᱞᱟᱹᱭ ᱠᱮᱫᱟ ᱥᱩᱠᱨᱤ ᱞᱮᱠᱟᱧ ᱫᱚᱦᱚ ᱠᱟᱢᱟ, ᱵᱟᱝ ᱥᱮ? ᱵᱟᱝ, ᱤᱧ ᱴᱷᱮᱱᱮᱢ ᱡᱟᱶᱟᱭ ᱞᱮᱱᱠᱷᱟᱱ ᱥᱩᱠ ᱨᱮᱧ ᱫᱚᱦᱚ ᱠᱟᱢᱟ᱾ ᱟᱫᱚ ᱨᱮᱭᱟᱲ ᱛᱮ ᱚᱱᱟ ᱫᱚ ᱛᱚᱛᱲᱟᱭᱮᱱ ᱛᱤᱧᱟ᱾ ᱦᱮᱸ ᱪᱮ? ᱦᱳᱭ, ᱥᱩᱠ ᱨᱮᱧ ᱫᱚᱦᱚ ᱠᱟᱢᱟ᱾ ᱥᱩᱠ ᱨᱮᱱᱟᱜ ᱞᱮᱯᱲᱟ ᱥᱩᱠᱨᱤ ᱞᱮᱠᱟᱜᱤᱧ ᱫᱚᱦᱚ ᱠᱟᱢᱟ᱾ ᱠᱷᱟᱨᱟᱯ᱾ ᱚᱲᱟᱜ ᱨᱤᱧ ᱫᱟᱜ ᱦᱚᱪᱚ ᱢᱮᱭᱟ᱾ ᱚᱲᱟᱜ ᱨᱤᱧ ᱴᱟᱺᱰᱤ ᱦᱚᱪᱚ ᱢᱮᱭᱟ᱾ ᱮᱠᱫᱚᱢ᱾ ᱪᱷᱤ, ᱪᱷᱤ, ᱪᱷᱤ᱾ ᱟᱢ ᱫᱚ ᱞᱟᱡᱟᱣ ᱦᱚᱸ ᱵᱟᱹᱱᱩᱜ ᱛᱟᱢᱟ ᱵᱟᱝ ᱥᱮ? ᱩᱱᱟᱹᱜ ᱜᱟᱱ ᱦᱚᱲ ᱢᱮᱱᱟᱜ ᱠᱚᱣᱟ, ᱟᱢ ᱫᱚᱢ ᱚᱯᱚᱢᱟᱱᱤᱧ ᱠᱟᱱ ᱫᱚ᱾ ᱮᱱᱟ ᱞᱟᱡᱟᱣ ᱨᱮᱱᱟᱜ ᱫᱚ ᱪᱮᱫ ᱢᱮᱱᱟᱜᱼᱟ? ᱴᱷᱤᱠ ᱜᱮᱛᱚᱧ ᱢᱮᱱᱫᱟ, ᱵᱟᱦᱨᱮ ᱠᱟᱹᱢᱤ ᱵᱟᱹᱧ ᱥᱮᱱ ᱦᱚᱪᱚ ᱢᱮᱭᱟ, ᱥᱩᱠ ᱨᱮᱧ ᱫᱚᱦᱚ ᱠᱟᱢᱟ, ᱚᱲᱟᱜ ᱨᱮᱢ ᱫᱟᱜᱟ, ᱚᱲᱟᱜ ᱨᱮᱢ ᱴᱟᱺᱰᱤᱭᱟ, ᱟᱢ ᱫᱚ ᱚᱱᱟ ᱵᱟᱛᱷᱨᱩᱢ ᱤᱧ ᱵᱮᱱᱟᱣ ᱟᱢᱟ, ᱵᱟᱛᱷᱨᱩᱢ, ᱚᱱᱟ ᱚᱲᱟᱜ ᱨᱮ, ᱵᱩᱡᱷᱟᱹᱣ? ᱟᱡ ᱫᱚᱭ ᱢᱮᱱᱫᱟ ᱡᱟᱹᱱᱤᱡ ᱫᱟᱠᱟ ᱚᱲᱟᱜ ᱨᱤᱧ ᱫᱟᱜ ᱦᱚᱪᱚ ᱢᱮᱭᱟ᱾ ᱟᱹᱰᱤ ᱵᱚᱠᱟ ᱜᱤᱫᱽᱨᱟᱹ ᱠᱚ ᱡᱚᱱᱚᱢ ᱟᱠᱟᱫᱮᱭᱟ, ᱵᱩᱫᱽᱫᱷᱤ ᱜᱮ ᱵᱟᱹᱱᱩᱜ ᱛᱟᱭᱟ᱾ ᱦᱮᱸ, ᱠᱷᱟᱨᱟᱯ ᱮᱢ ᱵᱩᱡᱷᱟᱹᱣᱟ᱾ ᱱᱚᱜᱼᱚ ᱟᱨ ᱟᱢ ᱫᱚ? ᱵᱮᱥ ᱜᱤᱫᱽᱨᱟᱹ ᱠᱟᱹᱱᱟᱹᱧ᱾ ᱟᱹᱰᱤ ᱵᱮᱥ ᱜᱤᱫᱽᱨᱟᱹ ᱠᱟᱱᱟᱢ ᱵᱟᱝ ᱥᱮ? ᱵᱟᱠᱷᱟᱡ ᱫᱚ᱾ ᱚᱱᱟᱜᱮ ᱞᱟᱹᱭ, ᱨᱚᱝᱜᱚ ᱨᱚᱝᱜᱚ ᱠᱷᱟᱹᱡᱟᱹᱲᱤ ᱟᱨ ᱥᱩᱠᱨᱤ ᱡᱤᱞ ᱯᱤᱴᱷᱟᱹ᱾ ᱛᱷᱤᱨᱚᱜ ᱢᱮ᱾ ᱩᱲᱤᱥᱥᱟ ᱨᱮ ᱦᱮᱡ ᱠᱟᱛᱮ ᱱᱚᱜᱼᱚ ᱱᱟ ᱡᱚᱢ ᱥᱟᱱᱟᱭᱮᱫ ᱢᱮᱭᱟ? ᱪᱮᱫᱟᱜ, ᱟᱵᱚ ᱥᱮᱫ ᱨᱮᱫᱚ ᱵᱟᱹᱱᱩᱜᱼᱟ? ᱟᱢ ᱫᱚ ᱥᱟᱹᱨᱤ ᱜᱮ ᱠᱤᱱᱛᱩ ᱵᱟᱝ ᱥᱮ? ᱟᱢ ᱫᱚ ᱵᱮᱝᱜᱚᱞ ᱨᱮᱢ ᱚᱯᱚᱢᱟᱱᱤᱧᱟ, ᱩᱲᱤᱥᱥᱟ ᱨᱮ, ᱪᱮᱫ ᱠᱚ ᱢᱮᱱᱟ, ᱩᱲᱤᱥᱥᱟ ᱥᱮ? ᱵᱟᱝ, ᱩᱲᱤᱥᱥᱟ ᱫᱚ ᱵᱟᱝ ᱠᱟᱱᱟ, ᱱᱚᱣᱟ ᱫᱚ ᱯᱟᱠᱤᱥᱛᱟᱱ ᱠᱟᱱᱟ᱾